ᱡᱤᱥᱩ ᱢᱟᱨᱟᱝ ᱜᱟᱛᱮ ᱠᱚ, ᱟᱹᱞᱤᱧ ᱜᱮ ᱢᱤᱫᱴᱮᱱ ᱵᱟᱭᱵᱮᱞ ᱯᱟᱴ ᱞᱤᱧ ᱟᱹᱜᱩ ᱠᱮᱫᱟ, ᱟᱹᱰᱤ ᱯᱟᱣᱟᱨᱯᱷᱩᱞ, ᱢᱚᱛᱞᱚᱵ ᱠᱤ ᱪᱮᱫ ᱞᱮᱠᱟ ᱤᱥᱥᱚᱨ ᱫᱚ ᱱᱚᱣᱟ ᱫᱷᱟᱹᱨᱛᱤ ᱨᱮ ᱠᱟᱹᱱᱩᱱ ᱢᱮᱱᱟᱜ ᱛᱟᱵᱚᱱᱟ, ᱚᱱᱠᱟ ᱞᱮᱠᱟ ᱵᱟᱭᱵᱮᱞ ᱨᱮ ᱢᱤᱫᱴᱮᱱ ᱠᱟᱹᱱᱩᱱ ᱢᱮᱱᱟᱜᱼᱟ, ᱢᱚᱛᱞᱚᱵ ᱠᱤ ᱡᱟᱭᱜᱟ ᱡᱩᱢᱤᱱ ᱨᱮᱱᱟᱜ, ᱦᱚᱲ ᱨᱮᱱᱟᱜ, ᱦᱟᱨ ᱥᱚᱢᱚᱭ ᱨᱮ ᱢᱤᱫᱴᱮᱱ ᱠᱟᱹᱱᱩᱱ ᱢᱮᱱᱟᱜᱼᱟ᱾ ᱛᱚᱵᱮ ᱵᱷᱤᱰᱤᱭᱳ ᱮᱦᱚᱵ ᱠᱷᱚᱱ ᱞᱟᱥᱴ ᱦᱟᱹᱵᱤᱡ ᱧᱮᱞ ᱛᱟᱵᱚᱱ ᱯᱮ, ᱟᱞᱚᱯᱮ ᱰᱤᱥᱴᱟᱨᱵ ᱛᱟᱵᱚᱱᱟ᱾ ᱱᱚᱝᱠᱟ ᱚᱞ ᱠᱟᱱᱟ, ᱢᱚᱛᱞᱚᱵ ᱠᱤ ᱟᱢ 50 ᱥᱟᱞ ᱦᱩᱭᱩᱜ ᱠᱟᱱ ᱠᱷᱟᱡ, ᱡᱟᱦᱟᱸᱭᱟᱜ ᱜᱮ ᱠᱷᱮᱛ ᱮᱢ ᱦᱟᱛᱟᱣ ᱠᱟᱫᱟ ᱥᱮ ᱵᱟᱲᱜᱮᱢ ᱦᱟᱛᱟᱣ ᱠᱟᱫᱟ, ᱢᱮᱱᱠᱷᱟᱱ 50 ᱥᱟᱞ ᱨᱮ ᱟᱢ ᱨᱩᱣᱟᱹᱲ ᱠᱟᱛᱟᱭ ᱢᱮ᱾ ᱯᱚᱭᱥᱟ ᱵᱟᱭ ᱮᱢ ᱨᱩᱣᱟᱹᱲ ᱫᱟᱲᱮᱭᱟᱜᱼᱟ᱾ ᱯᱚᱭᱥᱟ ᱵᱟᱭ ᱮᱢ ᱨᱩᱣᱟᱹᱲ ᱫᱟᱲᱮᱭᱟᱢ ᱨᱮᱦᱚᱸ, ᱢᱚᱛᱞᱚᱵ ᱩᱱᱤ ᱨᱩᱣᱟᱹᱲ ᱠᱟᱛᱟᱭ ᱢᱮ᱾ ᱟᱪᱪᱷᱟ᱾ ᱪᱮᱫᱟᱜ ᱥᱮ ᱤᱥᱥᱚᱨᱟᱜ ᱠᱟᱹᱱᱩᱱ ᱠᱟᱱᱟ᱾ ᱟᱨ ᱱᱚᱰᱮ ᱟᱨᱦᱚᱸᱭ ᱢᱮᱱᱫᱟ, ᱱᱚᱣᱟ ᱥᱟᱛᱢᱟ ᱥᱟᱞ ᱦᱩᱭ ᱞᱮᱱ ᱠᱷᱟᱡ, ᱢᱚᱛᱞᱚᱵ ᱠᱤ ᱪᱷᱟᱴᱢᱟ ᱥᱟᱞ ᱨᱮ ᱟᱢ ᱦᱩᱲᱩ ᱨᱚᱦᱚᱭᱮᱢ ᱫᱟᱲᱮᱭᱟᱜᱼᱟ, ᱢᱮᱱᱠᱷᱟᱱ ᱥᱟᱛᱢᱟ ᱥᱟᱞ ᱨᱮ ᱵᱟᱢ ᱨᱚᱦᱚᱭ ᱫᱟᱲᱮᱭᱟᱜᱼᱟ᱾ ᱪᱮᱫᱟᱜ ᱥᱮ ᱱᱚᱣᱟ ᱤᱥᱥᱚᱨᱟᱜ ᱠᱟᱛᱷᱟᱭ ᱢᱮᱱᱫᱟ᱾ ᱪᱚᱞᱚ ᱛᱚᱵᱮ ᱤᱥᱥᱚᱨᱟᱜ ᱠᱟᱛᱷᱟ ᱵᱚᱱ ᱞᱟᱹᱭ ᱟᱵᱚᱱᱟ ᱱᱩᱭ᱾ ᱟᱸᱡᱚᱢ ᱵᱚᱱ ᱞᱮᱣᱟ ᱵᱮᱵᱚᱥᱛᱷᱟ ᱨᱮᱭᱟᱜ 25 ᱨᱮᱭᱟᱜ 3 ᱟᱭᱚᱛ᱾ 6 वर्ष तो अपने अपना खेत बोया करना और छठवाँ वर्ष अपनी अपनी दाख की बारी छाँट छाँट कर देश की उपजाए इकट्ठी किया करना। 6 ᱥᱟᱞ ᱫᱚ ᱟᱢ ᱫᱚ ᱟᱢᱟᱜ ᱠᱷᱮᱛ ᱨᱮ ᱥᱮ ᱵᱟᱲᱜᱮ ᱨᱮ ᱢᱮᱱᱟᱜ ᱛᱟᱢ ᱡᱟᱦᱟᱱᱟᱜ ᱜᱮ ᱟᱢᱮᱢ ᱨᱚᱦᱚᱭᱮᱫᱟ, ᱟᱨ 6 ᱢᱟᱹᱦᱱᱟᱹ ᱨᱮᱫᱚ ᱟᱢ ᱚᱱᱟ ᱟᱢᱮᱢ ᱨᱚᱦᱚᱭ ᱠᱟᱫᱟ, ᱚᱱᱟ ᱠᱚ ᱦᱟᱞᱟᱝ ᱡᱟᱣᱨᱟᱭ ᱢᱮ ᱟᱨ ᱦᱟᱞᱟᱝ ᱥᱟᱢᱴᱟᱣ ᱢᱮ᱾ ᱟᱨ परंतु सातवाँ वर्ष भूमि को यहोवा के लिए ᱟᱨ ᱥᱟᱛᱢᱟ ᱥᱟᱞ ᱨᱮᱫᱚ ᱤᱥᱚᱨᱟᱜ ᱠᱟᱛᱷᱟ ᱞᱮᱠᱟᱛᱮ ᱟᱲᱟᱜ ᱢᱮ᱾ परिश्रम काल मिला करे और उसमें ना तो अपना खेत बोया और ना अपनी दाख की बारी छाँटना। ᱟᱨ ᱱᱚᱰᱮ ᱫᱚ ᱯᱨᱚᱵᱷᱩ ᱤᱥᱚᱨ ᱫᱚᱭ ᱢᱮᱱᱫᱟ ᱡᱮ ᱥᱟᱛᱢᱟ ᱫᱤᱱ ᱨᱮᱫᱚ ᱟᱢ ᱫᱚ ᱟᱲᱟᱜ ᱢᱮ, ᱟᱲᱟᱜ ᱜᱤᱰᱤ ᱠᱟᱜ ᱢᱮ, ᱡᱮᱭᱥᱮ ᱠᱤ ᱜᱟᱹᱭ ᱵᱚᱱ ᱟᱲᱟᱜᱮᱫ ᱠᱚᱣᱟ, ᱚᱱᱠᱟ ᱞᱮᱠᱟ᱾ ᱦᱮᱸ, ᱢᱚᱛᱞᱚᱵ ᱡᱤᱨᱟᱹᱣ ᱦᱚᱪᱚᱭ ᱢᱮ, ᱡᱮᱭᱥᱮ ᱵᱚᱱ ᱡᱤᱨᱟᱹᱜ ᱠᱟᱱᱟ ᱟᱵᱚ, ᱚᱱᱠᱟ ᱞᱮᱠᱟ ᱢᱮᱱᱫᱟ ᱱᱚᱰᱮ ᱫᱚ ᱟᱢᱟᱜ ᱫᱷᱩᱲᱤ ᱫᱷᱟᱹᱨᱛᱤ ᱦᱚᱸ, ᱠᱷᱮᱛ ᱵᱟᱲᱜᱮ ᱦᱚᱸ, ᱢᱚᱛᱞᱚᱵ ᱡᱤᱨᱟᱹᱣ ᱦᱚᱪᱚᱭ ᱢᱮ, ᱚᱱᱟ ᱢᱤᱫᱴᱮᱱ ᱡᱤᱨᱟᱹᱣ ᱦᱚᱪᱚᱭ ᱢᱮ ᱥᱟᱛᱢᱟ ᱥᱟᱞ ᱨᱮ᱾ ᱪᱮᱫ ᱞᱮᱠᱟ ᱟᱵᱚ ᱦᱟᱯᱛᱟ ᱨᱮᱵᱚᱱ ᱢᱟᱱᱟᱣ ᱮᱫᱟ, ᱢᱚᱛᱞᱚᱵ ᱠᱤ ᱟᱵᱚᱣᱟᱜ ᱫᱚ ᱡᱤᱨᱟᱹᱜ ᱢᱟᱦᱟ ᱠᱟᱱ ᱛᱟᱵᱚᱱᱟ, ᱱᱚᱣᱟ ᱫᱚ ᱢᱤᱫᱴᱮᱱ ᱥᱟᱱᱰᱮ ᱠᱟᱱᱟ, ᱡᱮ ᱜᱤᱨᱡᱟᱹ ᱚᱲᱟᱜ ᱵᱚᱱ ᱪᱟᱞᱟᱜᱼᱟ, ᱤᱥᱥᱚᱨ ᱵᱚᱱ ᱥᱮᱵᱟᱭᱟ, ᱚᱱᱠᱟ ᱞᱮᱠᱟ ᱤᱥᱥᱚᱨ ᱫᱚᱭ ᱢᱮᱱ ᱠᱟᱫᱟ᱾ ᱢᱚᱛᱞᱚᱵ ᱠᱤ ᱟᱢ ᱡᱤᱨᱟᱹᱣ ᱦᱚᱪᱚᱭ ᱢᱮ ᱱᱤᱭᱟᱹ ᱥᱟᱞ ᱫᱚ, ᱥᱟᱛᱢᱟ ᱥᱟᱞ ᱫᱚ ᱢᱤᱫᱴᱮᱱ ᱡᱤᱨᱟᱹᱣ ᱦᱚᱪᱚᱭ ᱢᱮ, ᱡᱮᱭᱥᱮ ᱠᱤ ᱟᱫᱚ ᱟᱞᱚᱢ ᱨᱚᱦᱚᱭᱟ, ᱟᱞᱚᱢ ᱡᱟᱦᱟᱱᱟᱜ ᱮᱢ ᱠᱟᱹᱢᱤᱭᱟ, ᱥᱮ ᱟᱞᱚᱢ ᱰᱟᱝᱨᱟ ᱠᱚ ᱟᱞᱚᱢ ᱥᱤᱭᱟᱜᱼᱟ, ᱚᱱᱟᱨᱮ ᱢᱚᱛᱞᱚᱵ ᱢᱤᱫᱴᱮᱱ ᱡᱤᱨᱟᱹᱣ ᱦᱚᱪᱚᱭ ᱢᱮ᱾ ᱛᱚ ᱤᱥᱥᱚᱨᱟᱜ ᱠᱟᱛᱷᱟ ᱫᱚ ᱟᱹᱰᱤ ᱤᱭᱟᱹ ᱠᱟᱱ ᱛᱟᱭ ᱜᱮᱭᱟ᱾ ᱱᱤᱛ ᱦᱟᱹᱵᱤᱡ ᱛᱮ ᱥᱚᱨᱠᱟᱨ ᱥᱮ ᱚᱠᱚᱭ ᱜᱮ ᱢᱚᱛᱞᱚᱵ ᱠᱟᱹᱱᱩᱱ ᱵᱟᱠᱚ ᱟᱹᱜᱩ ᱫᱟᱲᱮ ᱠᱟᱫᱟ, ᱢᱮᱱᱠᱷᱟᱱ ᱤᱥᱥᱚᱨᱟᱜ ᱠᱟᱛᱷᱟ ᱟᱨ ᱥᱮ ᱤᱥᱥᱚᱨᱟᱜ ᱠᱟᱹᱱᱩᱱ ᱫᱚ ᱟᱹᱰᱤ ᱥᱟᱯᱷᱟ ᱜᱮᱛᱟᱭᱟ᱾ ᱡᱚᱛᱚ ᱠᱚᱜᱮ ᱤᱧ ᱥᱮᱫ ᱠᱷᱚᱱ ᱡᱤᱥᱩ ᱢᱟᱨᱟᱝ, ᱤᱧ ᱜᱮ ᱢᱚᱱᱳᱡᱽ ᱦᱟᱸᱥᱫᱟ᱾ ᱡᱚᱛᱚ ᱠᱚᱜᱮ ᱡᱤᱥᱩ ᱢᱟᱨᱟᱝ᱾ ᱟᱨᱦᱚᱸ ᱢᱚᱡᱽ ᱢᱚᱡᱽ ᱵᱷᱤᱰᱤᱭᱳ ᱞᱤᱧ ᱟᱹᱜᱩ ᱯᱮᱭᱟ ᱱᱚᱣᱟ ᱟᱵᱚᱣᱟᱜ ᱵᱟᱭᱵᱮᱞ ᱟᱫᱷᱟᱨ ᱛᱮ ᱪᱮᱫ ᱞᱮᱠᱟ ᱡᱚᱛᱚ ᱞᱮᱠᱟᱱᱟᱜ ᱱᱚᱣᱟ ᱨᱮᱵᱚᱱ ᱧᱟᱢ ᱫᱟᱲᱮᱭᱟᱜᱼᱟ, ᱱᱤᱭᱚᱢ ᱥᱮ ᱠᱟᱹᱱᱩᱱ ᱥᱮ ᱪᱮᱫ ᱞᱮᱠᱟ ᱟᱵᱚᱣᱟᱜ ᱡᱤᱱᱫᱮᱜᱤ ᱨᱮ ᱪᱮᱫ ᱪᱮᱠᱟᱭ ᱦᱩᱭᱩᱜᱼᱟ᱾ ᱛᱚᱵᱮ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱠᱚᱢᱮᱱᱴ ᱨᱮ ᱵᱟᱲᱟᱭ ᱦᱚᱪᱚ ᱞᱤᱧ ᱯᱮ᱾